ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱟᱛᱷᱟᱧ ᱩᱭᱦᱟᱹᱨ ᱧᱟᱢ ᱠᱮᱜᱼᱟ, ᱚᱱᱮ ᱚᱱᱟ ᱠᱷᱟᱹᱛᱤᱨ ᱱᱚᱣᱟ ᱵᱷᱤᱰᱤᱭᱳ ᱠᱟᱹᱴᱤᱡ ᱤᱧ ᱵᱮᱱᱟᱣ ᱧᱚᱜᱮᱜᱼᱟ᱾ ᱢᱟᱨᱟᱝ ᱠᱟᱛᱷᱟ ᱫᱚ ᱱᱚᱣᱟ ᱠᱟᱱᱟ, ᱱᱤᱛᱚᱜ IPL ᱨᱮ ᱟᱹᱰᱤᱜᱟᱱ ᱮᱰᱵᱷᱮᱴᱟᱭᱤᱡᱽ ᱠᱚ ᱦᱤᱡᱩᱜ ᱠᱟᱱᱟ, IPL ᱠᱷᱮᱞ ᱠᱚ ᱚᱠᱚᱭ ᱠᱚᱯᱮ ᱧᱮᱞᱮᱜᱼᱟ, ᱛᱚ ᱮᱰᱵᱷᱮᱴᱟᱭᱤᱡᱽ ᱫᱚ ᱱᱚᱣᱟ ᱞᱮᱠᱟᱛᱮ ᱦᱤᱡᱩᱜ ᱠᱟᱱᱟ, ᱡᱟᱦᱟᱸ ᱞᱮᱠᱟ ᱜᱮᱢ ᱠᱷᱮᱞ ᱤᱫᱤ ᱠᱟᱛᱮᱫ, ᱰᱨᱤᱢ ᱤᱞᱮᱵᱷᱮᱱ ᱢᱤᱫᱴᱟᱝ ᱦᱮᱱᱟᱜᱼᱟ, ᱢᱟᱭ ᱤᱞᱮᱵᱷᱮᱱ ᱥᱟᱨᱠᱮᱞ ᱢᱤᱫᱴᱟᱝ ᱦᱮᱱᱟᱜᱼᱟ᱾ ᱱᱚᱜᱼᱚᱭ ᱡᱮ ᱜᱮᱢ ᱪᱮᱛᱟᱱ ᱨᱮᱜᱮ ᱦᱟᱸᱜ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱧᱮᱞ ᱛᱟᱵᱚᱱ ᱯᱮ, ᱦᱩᱭ ᱫᱟᱲᱮᱭᱟᱜᱼᱟ ᱛᱤᱱᱟᱹᱜ ᱜᱟᱱ ᱦᱚᱲ ᱡᱩᱫᱤ ᱚᱱᱠᱟᱱ ᱠᱷᱟᱨᱟᱯ ᱥᱴᱮᱯ ᱠᱚᱯᱮ ᱦᱟᱛᱟᱣᱮᱫᱼᱟ, ᱚᱱᱠᱟᱱ ᱥᱴᱮᱯ ᱠᱷᱚᱡ ᱯᱮ ᱵᱟᱧᱪᱟᱣ ᱫᱟᱲᱮᱭᱟᱜᱼᱟ, ᱠᱟᱹᱴᱤᱡ ᱡᱩᱫᱤ ᱞᱚᱡᱤᱠ ᱴᱟ ᱵᱚᱱ ᱵᱩᱡᱷᱟᱹᱣ ᱫᱟᱲᱮᱭᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱡᱟᱦᱟᱸ ᱛᱤᱱᱟᱹᱜ ᱜᱮ ᱜᱮᱢ ᱦᱩᱭᱩᱜ ᱠᱟᱱᱟ, ᱟᱹᱰᱤ ᱨᱚᱠᱚᱢ ᱜᱮᱢ, ᱤᱱᱟᱹ ᱵᱟᱨᱭᱟ ᱥᱩᱢᱩᱝ ᱫᱚ ᱵᱟᱝ, ᱟᱨᱦᱚᱸ ᱦᱮᱱᱟᱜᱼᱟ, ᱞᱩᱰᱳ ᱯᱷᱩᱰᱳ ᱠᱚ ᱢᱮᱱᱟᱜ ᱠᱟᱜᱼᱟ, ᱟᱹᱰᱤ ᱨᱚᱠᱚᱢ ᱜᱮᱢ ᱢᱮᱱᱟᱜ ᱠᱟᱜᱼᱟ᱾ ᱛᱚ ᱱᱚᱣᱟ ᱜᱮᱢ ᱨᱮᱱᱟᱜ ᱯᱷᱟᱱᱰᱟ ᱫᱚ ᱦᱩᱭᱩᱜ ᱠᱟᱱᱟ, ᱱᱤᱛᱟᱜ ᱯᱷᱟᱱᱰᱟ ᱡᱟᱦᱟᱸ ᱞᱮᱠᱟ ᱚᱱᱟ ᱰᱨᱤᱢ ᱤᱞᱮᱵᱷᱮᱱ ᱠᱚᱨᱮ ᱪᱟᱹᱞᱩ ᱟᱠᱟᱱᱟ ᱟᱨ ᱵᱟᱝ ᱢᱟᱭ ᱤᱞᱮᱵᱷᱮᱱ ᱥᱟᱨᱠᱮᱞ ᱠᱚᱨᱮ ᱪᱟᱹᱞᱩ ᱟᱠᱟᱱᱟ, 1 ᱴᱟᱠᱟ ᱛᱮᱢ ᱮᱱᱴᱨᱤᱭᱟ, ᱠᱚᱱᱴᱮᱥᱴ ᱨᱮ ᱵᱷᱟᱜᱮᱢ ᱦᱟᱛᱟᱣ ᱫᱟᱲᱮᱭᱟᱜᱼᱟ᱾ ᱛᱤᱱᱟᱹᱜ ᱛᱮ? 1 ᱴᱟᱠᱟ ᱛᱮ᱾ ᱢᱮᱱᱠᱷᱟᱱ ᱯᱨᱟᱭᱤᱡᱽ ᱟᱨ ᱵᱟᱝ ᱥᱤᱨᱯᱟᱹ ᱛᱤᱱᱟᱹᱜ ᱢᱮᱱᱟᱜ ᱠᱟᱜᱼᱟ? 1 ᱠᱳᱴᱤᱧ ᱞᱟᱹᱭᱮᱜᱼᱟ, 3 ᱠᱳᱴᱤ ᱴᱟᱠᱟ᱾ 3 ᱠᱳᱴᱤ ᱴᱟᱠᱟ ᱥᱤᱨᱯᱟᱹ ᱢᱮᱱᱟᱜᱼᱟ᱾ ᱟᱨᱦᱚᱸ ᱛᱷᱟᱨ ᱡᱚ ᱠᱟᱨ ᱦᱮᱱᱟᱜ ᱫᱚ, ᱛᱷᱟᱨ ᱜᱟᱹᱰᱤ, ᱛᱷᱚᱨ ᱜᱟᱹᱰᱤ ᱢᱮᱱᱟᱜ ᱠᱟᱜᱼᱟ᱾ ᱢᱟᱱᱮ ᱪᱤᱠᱟᱹᱭᱟᱢ, ᱴᱟᱠᱟᱢ ᱪᱤᱠᱟᱹᱭᱟ, ᱴᱟᱠᱟ ᱪᱮᱛᱟᱱ ᱴᱟᱠᱟ᱾ ᱢᱟᱱᱮ ᱡᱩᱫᱤᱢ ᱧᱟᱢ ᱠᱮᱜᱼᱟ, ᱞᱟᱭᱤᱯᱷ ᱯᱩᱨᱟᱹ ᱵᱚᱫᱚᱞ ᱩᱛᱟᱹᱨᱚᱜ ᱛᱟᱢᱟ᱾ ᱠᱟᱹᱴᱤᱡ ᱵᱷᱤᱛᱤᱨ ᱥᱮᱱ ᱵᱚᱱ ᱵᱚᱞᱚᱱᱟ᱾ 1 ᱴᱟᱠᱟ ᱛᱮ ᱮᱱᱴᱨᱤ ᱫᱚ ᱤᱧᱟᱹᱜ ᱞᱟᱹᱭ ᱨᱮᱫᱚ ᱴᱷᱤᱠ ᱜᱮᱭᱟ, ᱠᱩᱥᱤ ᱨᱟᱹᱥᱠᱟᱹ ᱨᱮᱱᱟᱜ ᱠᱟᱛᱷᱟ ᱠᱟᱱᱟ᱾ 1 ᱴᱟᱠᱟ ᱛᱮ ᱮᱱᱴᱨᱤ ᱫᱚ ᱴᱷᱤᱠ ᱜᱮᱭᱟ, ᱮᱱᱴᱨᱤ ᱠᱮᱜᱼᱟ ᱵᱚᱱ᱾ ᱟᱪᱪᱷᱟ, ᱡᱩᱫᱤ ᱴᱟᱴᱠᱟ ᱜᱮ 1000 ᱴᱟᱠᱟ ᱵᱚᱱ ᱫᱟᱲᱮᱭᱮᱱᱟ, ᱤᱱᱟᱹ ᱯᱚᱨᱮ 1 ᱴᱟᱠᱟ ᱛᱮᱵᱚᱱ ᱮᱱᱴᱨᱤ ᱞᱮᱜᱼᱟ, 1000 ᱴᱟᱠᱟ ᱵᱚᱱ ᱫᱟᱲᱮᱭᱮᱱᱟ᱾ ᱤᱱᱟᱹ ᱯᱚᱨᱮ ᱟᱨ ᱫᱩᱥᱨᱟᱹ ᱦᱟᱸᱜ ᱪᱮᱫ ᱛᱟᱨ ᱵᱚᱱ ᱪᱤᱠᱟᱹᱭᱟ? 1000 ᱴᱟᱠᱟ ᱦᱚᱸ ᱚᱱᱟ ᱜᱮᱢ ᱨᱮᱵᱚᱱ ᱞᱟᱜᱟᱣ ᱜᱚᱫ ᱠᱟᱜᱼᱟ᱾ ᱤᱱᱟᱹ ᱛᱟᱭᱚᱢ 2000 ᱴᱟᱠᱟ ᱵᱚᱱ ᱫᱟᱲᱮᱭᱮᱱᱟ, ᱵᱟᱝ ᱞᱟᱹᱭᱩᱜᱚᱜᱼᱟ, ᱚᱱᱟ ᱴᱟᱠᱟ ᱦᱚᱸ ᱜᱮᱢ ᱨᱮᱵᱚᱱ ᱞᱟᱜᱟᱣ ᱠᱮᱜᱼᱟ᱾ ᱤᱱᱟᱹ ᱛᱟᱭᱚᱢ 5000 ᱴᱟᱠᱟ ᱵᱚᱱ ᱫᱟᱲᱮᱭᱮᱱᱟ᱾ 5000 ᱠᱷᱚᱡ ᱵᱟᱹᱭ ᱵᱟᱹᱭ ᱛᱮ ᱚᱱᱠᱟ ᱵᱚᱱ ᱞᱟᱜᱟᱣ ᱤᱫᱤ ᱠᱮᱜᱼᱟ, 50,000 ᱵᱚᱱ ᱫᱟᱲᱮᱭᱮᱱᱟ᱾ 50,000 ᱠᱷᱚᱡ ᱵᱚᱱ ᱪᱟᱦᱟᱣ ᱠᱮᱜᱼᱟ 1 ᱞᱟᱠᱷ ᱴᱟᱠᱟᱧ ᱫᱟᱲᱮᱭᱟᱜᱼᱟ, 1 ᱞᱟᱠᱷ ᱦᱚᱸᱵᱚᱱ ᱧᱟᱢ ᱠᱮᱜᱼᱟ᱾ ᱤᱱᱟᱹ ᱯᱚᱨᱮ 2 ᱞᱟᱠᱷ ᱴᱟᱠᱟᱧ ᱫᱟᱲᱮᱭᱟᱜᱼᱟ᱾ ᱟᱫᱚ ᱚᱱᱠᱟ ᱚᱱᱠᱟᱛᱮ ᱢᱩᱪᱟᱹᱫ ᱨᱮ ᱟᱫᱚ ᱠᱩᱴᱤ ᱨᱮᱱᱟᱜ ᱡᱚᱠᱷᱚᱱ ᱵᱚᱱ ᱠᱩᱠᱢᱩᱭᱟ, ᱠᱩᱴᱤ ᱨᱮᱱᱟᱜ ᱠᱩᱠᱢᱩ ᱵᱤᱫᱟᱹᱞ ᱛᱮ ᱟᱵᱚ ᱴᱷᱮᱡ ᱴᱟᱠᱟ ᱵᱟᱹᱱᱩᱜᱼᱟ, ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ, ᱦᱟᱯᱮ ᱢᱟᱱᱮ ᱟᱭᱳ ᱵᱟᱵᱟᱧ ᱠᱚᱭ ᱞᱮᱠᱤᱱ ᱜᱮ᱾ ᱱᱚᱣᱟ ᱠᱚᱢᱟ ᱡᱟᱹᱥᱛᱤ ᱢᱟ ᱜᱤᱫᱽᱨᱟᱹ ᱠᱚᱜᱮ ᱠᱚ ᱠᱷᱮᱞᱮᱜᱼᱟ, ᱱᱩᱜᱼᱩ ᱱᱩᱠᱩ ᱭᱩᱛᱷ ᱠᱚ᱾ ᱟᱭᱳ ᱵᱟᱵᱟᱢ ᱠᱚᱭ ᱠᱚᱣᱟ, ᱡᱩᱫᱤ ᱟᱭᱳ ᱵᱟᱵᱟ ᱠᱚ ᱪᱟᱹᱠᱨᱤ ᱠᱮᱜᱼᱟ, ᱛᱚ ᱡᱟᱦᱟᱸ ᱜᱮᱠᱚ ᱮᱢᱟᱜ ᱠᱚᱣᱟ, ᱵᱟᱠᱚ ᱮᱢᱟᱢ ᱠᱟᱱ ᱠᱷᱟᱱ ᱦᱟᱱᱮ ᱪᱷᱩᱨᱤᱢ ᱫᱮᱠᱷᱟᱣ ᱟᱠᱚ ᱠᱟᱱᱟ, ᱵᱟᱠᱷᱟᱡ ᱜᱚᱡ ᱨᱮᱱᱟᱜ ᱮᱢ ᱫᱷᱚᱢᱠᱟᱭᱮᱫ ᱠᱚᱣᱟ, ᱢᱮᱛᱟ ᱠᱚ ᱠᱟᱱᱟᱢ, "ᱮᱢ ᱠᱷᱟᱱ ᱤᱢᱟᱹᱧ ᱯᱮ, ᱵᱟᱠᱷᱟᱡ ᱤᱧᱤᱧ ᱜᱩᱡᱩᱜᱼᱟ, ᱵᱟᱠᱷᱟᱡ ᱟᱯᱮᱧ ᱜᱚᱡ ᱯᱮᱭᱟ", ᱱᱚᱜᱼᱚᱭ ᱱᱚᱝᱠᱟ᱾ ᱧᱮᱞ ᱟᱠᱟᱱᱟ, ᱱᱤᱭᱩᱡᱽ ᱠᱚᱨᱮ ᱟᱹᱰᱤᱜᱟᱱ ᱵᱷᱟᱭᱨᱟᱞᱚᱜ ᱠᱟᱱᱟ, ᱱᱚᱝᱠᱟᱱ ᱠᱷᱚᱵᱚᱨ ᱠᱚᱦᱚᱸ ᱟᱸᱡᱚᱢ ᱟᱠᱟᱱᱟ᱾ ᱟᱫᱚ ᱢᱩᱪᱟᱹᱫ ᱨᱮᱠᱚ ᱮᱢᱟᱢ ᱠᱟᱱᱟ, ᱵᱟᱠᱷᱟᱡ ᱢᱟ ᱦᱟᱸᱜ ᱦᱟᱱᱛᱮᱢ ᱜᱩᱡᱩᱜ ᱠᱟᱱᱟ, ᱚᱱᱠᱟ ᱦᱚᱸᱠᱚ ᱜᱚᱡ ᱵᱟᱲᱟ ᱟᱠᱟᱱ ᱜᱮᱭᱟ᱾ ᱟᱫᱚ ᱱᱚᱜᱼᱚ ᱱᱚᱝᱠᱟ, ᱢᱮᱱᱠᱷᱟᱱ ᱢᱩᱪᱟᱹᱫ ᱨᱮ ᱡᱟᱦᱟᱸ ᱞᱮᱠᱟ ᱨᱮᱜᱮ ᱡᱩᱫᱤ ᱴᱟᱠᱟ ᱯᱩᱭᱥᱟᱹ ᱨᱳᱡᱽᱜᱟᱨ ᱟᱛᱮᱫ ᱟᱢ ᱫᱚᱦᱚ ᱵᱟᱭ ᱯᱩᱭᱥᱟᱹ, ᱵᱟᱠᱷᱟᱡ ᱫᱚ ᱨᱩᱣᱟᱹᱜ ᱦᱟᱹᱥᱩ ᱨᱮ ᱞᱟᱜᱟᱣ ᱠᱚᱜᱼᱟ, ᱡᱟᱦᱟᱸ ᱯᱩᱭᱥᱟᱹ ᱚᱱᱟ ᱦᱩᱭᱮᱱ ᱠᱤ ᱟᱨ ᱡᱟᱦᱟᱱᱟᱜ ᱮᱴᱠᱮᱴᱚᱬᱮ ᱚᱲᱟᱜ ᱠᱟᱹᱢᱤ ᱠᱚᱨᱮ ᱞᱟᱜᱟᱣ ᱨᱮᱱᱟᱜ ᱯᱩᱭᱥᱟᱹ ᱡᱟᱦᱟᱱᱟᱜ ᱜᱮ ᱦᱩᱭᱮᱱ, ᱢᱟᱱᱮ ᱮᱴᱠᱮᱴᱚᱬᱮ ᱚᱠᱛᱚ ᱠᱚᱨᱮ ᱠᱟᱹᱢᱤ ᱨᱮ ᱞᱟᱜᱟᱣ ᱠᱚᱜᱼᱟ ᱡᱟᱦᱟᱸ ᱯᱩᱭᱥᱟᱹ, ᱡᱷᱚᱛᱚ ᱟᱹᱜᱩ ᱠᱟᱛᱮ ᱜᱮᱢ ᱨᱮᱢ ᱞᱟᱜᱟᱣ ᱠᱮᱜᱼᱟ, ᱢᱩᱪᱟᱹᱫ ᱨᱮ ᱡᱷᱚᱛᱚᱢ ᱦᱟᱨᱟᱣᱮᱱᱟ᱾ ᱦᱟᱨᱟᱭᱮᱱ ᱠᱷᱟᱱ ᱫᱚ ᱪᱮᱫ ᱮᱢ ᱪᱤᱠᱟᱹᱭᱟ? ᱦᱟᱨᱟᱭᱮᱱᱟᱢ, ᱪᱟᱵᱟᱭᱮᱱᱟ᱾ ᱩᱱ ᱡᱚᱠᱷᱟᱡ ᱫᱚ ᱦᱟᱱᱮ ᱠᱚᱯᱟᱞ ᱞᱤᱠᱷᱚᱱ ᱜᱮᱢ ᱞᱟᱹᱭᱟ, ᱦᱟᱱᱮ ᱪᱚᱴ ᱪᱟᱸᱫᱳ ᱜᱮ ᱪᱮᱫ ᱮ ᱪᱤᱠᱟᱹ ᱠᱤᱫᱤᱧᱟ, ᱵᱚᱨᱵᱟᱫᱽ ᱪᱟᱵᱟᱭᱮᱱᱟᱹᱧ᱾ ᱟᱫᱚ ᱱᱚᱜᱼᱚ ᱱᱚᱣᱟ ᱠᱮᱥ ᱨᱮᱫᱚ ᱟᱫᱚ ᱢᱤᱢᱤᱫᱴᱟᱝ ᱜᱤᱫᱽᱨᱟᱹ ᱫᱚ ᱰᱤᱥᱵᱟᱞᱟᱱᱥᱚᱜᱼᱟ ᱠᱚ᱾ ᱢᱩᱪᱟᱹᱫ ᱨᱮ ᱟᱫᱚ ᱱᱚᱝᱠᱟᱱ ᱰᱤᱥᱤᱥᱚᱱ ᱠᱚ ᱦᱟᱛᱟᱣᱟ, ᱵᱟᱝᱟ, ᱱᱚᱣᱟ ᱫᱷᱟᱹᱨᱛᱤ ᱯᱩᱨᱤ ᱨᱮ ᱵᱟᱹᱧ ᱛᱟᱦᱮᱱᱟ, ᱦᱟᱯᱮ, ᱦᱟᱯᱮᱧ ᱥᱟᱦᱟ ᱥᱟᱺᱜᱤᱧ ᱞᱮᱱ ᱜᱮ᱾ ᱢᱮᱱᱫᱚ ᱩᱱᱤ ᱫᱚ ᱱᱚᱣᱟ ᱫᱷᱟᱹᱨᱛᱤ ᱯᱩᱨᱤ ᱠᱷᱚᱱ ᱯᱩᱨᱟᱹᱭ ᱥᱟᱦᱟ ᱥᱟᱺᱜᱤᱧ ᱩᱛᱟᱹᱨ᱾ ᱟᱹᱰᱤ ᱰᱮᱧᱡᱟᱨᱟ ᱱᱚᱣᱟ ᱜᱮᱢ ᱠᱷᱮᱞ ᱫᱚ, ᱟᱹᱰᱤ ᱰᱮᱧᱡᱟᱨᱟ, ᱥᱩᱫᱷᱩ ᱰᱮᱧᱡᱟᱨ ᱫᱚ ᱵᱟᱝᱟ, ᱟᱹᱰᱤ ᱰᱮᱧᱡᱟᱨᱟ᱾ ᱟᱪᱪᱷᱟ, ᱱᱚᱜᱼᱚᱭ ᱡᱮ ᱡᱟᱦᱟᱸ ᱛᱤᱱᱟᱹᱜ ᱵᱚᱱ ᱧᱮᱞᱮᱜᱼᱟ, ᱢᱤᱢᱤᱫ ᱴᱟᱠᱟ ᱠᱚᱱᱴᱮᱥᱴ ᱞᱟᱜᱟᱣ ᱠᱟᱛᱮ 3 ᱠᱳᱴᱤ ᱴᱟᱠᱟ ᱡᱤᱛᱠᱟᱹᱨ ᱨᱮᱱᱟᱜ ᱟᱨ ᱛᱷᱚᱨ ᱜᱟᱹᱰᱤ ᱡᱤᱛᱠᱟᱹᱨ ᱨᱮᱱᱟᱜ, ᱱᱚᱣᱟ ᱠᱟᱛᱷᱟ ᱠᱚᱫᱚ ᱥᱟᱹᱨᱤ ᱠᱟᱱ ᱜᱮᱭᱟ᱾ ᱢᱮᱱᱠᱷᱟᱱ ᱩᱭᱦᱟᱹᱨ ᱛᱟᱵᱚᱱ ᱯᱮ, ᱵᱷᱟᱨᱚᱛ ᱫᱤᱥᱚᱢ ᱛᱟᱞᱟᱨᱮ ᱛᱤᱱᱟᱹᱜ ᱯᱚᱯᱩᱞᱮᱥᱚᱱ ᱢᱮᱱᱟᱜ ᱵᱚᱱᱟ? ᱛᱤᱱᱟᱹᱜ ᱯᱚᱯᱩᱞᱮᱥᱚᱱ? 140 ᱠᱳᱴᱤ, ᱢᱟᱱᱮ 140 ᱠᱳᱴᱤ ᱠᱚ ᱞᱟᱹᱭ ᱵᱟᱲᱟᱭᱟ, ᱱᱮᱛᱟᱨ ᱢᱟ 140 ᱠᱷᱚᱱ ᱦᱚᱸ ᱰᱷᱮᱨ ᱮᱱᱟ ᱠᱚ᱾ ᱜᱩᱜᱩᱞ ᱨᱤᱧ ᱥᱟᱨᱪ ᱞᱮᱜᱼᱟ, 143 ᱠᱳᱴᱤ ᱪᱮᱛᱟᱱ ᱨᱮ ᱢᱮᱱᱟᱜ ᱠᱚᱣᱟ᱾ 143 ᱠᱳᱴᱤ ᱡᱟᱭᱜᱟ ᱨᱮ ᱡᱩᱫᱤ 50 ᱠᱳᱴᱤ ᱦᱚᱸ ᱱᱚᱣᱟ ᱜᱮᱢ ᱠᱚ ᱠᱷᱮᱞᱮᱜᱼᱟ ᱭᱩᱛᱷ, 50 ᱠᱳᱴᱤ, ᱵᱟᱠᱷᱟᱡ ᱫᱚ 40 ᱠᱳᱴᱤ ᱜᱮ, ᱥᱩᱫᱷᱩ 40 ᱠᱳᱴᱤ ᱜᱮᱠᱚ ᱠᱷᱮᱞ ᱦᱚᱪᱚᱱᱟ, ᱠᱟᱛᱷᱟ ᱨᱤᱧ ᱞᱟᱹᱭᱮᱜᱼᱟ, ᱜᱮᱢ᱾ ᱛᱚᱵᱮ ᱫᱚ ᱚᱸᱰᱮ ᱯᱨᱟᱭᱤᱡᱽ ᱦᱮᱱᱟᱜᱼᱟ ᱛᱤᱱᱟᱹᱜ? ᱯᱨᱟᱭᱤᱡᱽ ᱦᱮᱱᱟᱜᱼᱟ 3 ᱠᱳᱴᱤ᱾ 40 ᱠᱳᱴᱤ ᱦᱚᱲ ᱠᱚ ᱠᱷᱮᱞ ᱠᱮᱜᱼᱟ ᱢᱤᱢᱤᱫ ᱴᱟᱠᱟ ᱮᱢ ᱠᱟᱛᱮᱫ, ᱛᱚᱵᱮ ᱫᱚ 40 ᱠᱳᱴᱤ ᱴᱟᱠᱟ ᱦᱩᱭᱱᱟ, ᱠᱳᱢᱯᱟᱱᱤ ᱴᱷᱮᱡ ᱡᱟᱣᱨᱟᱭᱮᱱᱟ᱾ 40 ᱠᱳᱴᱤ ᱴᱟᱠᱟ ᱠᱷᱚᱱ 3 ᱠᱳᱴᱤ ᱯᱨᱟᱭᱤᱡᱽ ᱮ ᱫᱚᱦᱚ ᱠᱟᱜᱼᱟᱭ, ᱛᱷᱚᱨ ᱜᱟᱹᱰᱤ ᱛᱤᱱᱟᱹᱜ ᱞᱟᱠᱷ ᱛᱟᱨ? 4 ᱠᱳᱴᱤ ᱜᱮ ᱥᱟᱵ ᱢᱮ᱾ ᱩᱱᱠᱩ ᱡᱟᱦᱟᱸ ᱛᱤᱱᱟᱹᱜ ᱠᱚ ᱠᱟᱹᱢᱤᱭᱮᱜᱼᱟ, ᱩᱱᱠᱩᱣᱟᱜ ᱫᱚᱨᱢᱟ ᱠᱚ ᱢᱮᱥᱟᱛᱮ 10-12 ᱦᱟᱡᱟᱨ, 15 ᱦᱟᱡᱟᱨ, 20 ᱦᱟᱡᱟᱨ, 1 ᱞᱟᱠᱷ, 2 ᱞᱟᱠᱷ, ᱚᱱᱠᱟ ᱢᱮᱥᱟᱛᱮ, ᱢᱟᱱᱮ 3-4 ᱞᱟᱠᱷ, 5 ᱞᱟᱠᱷ ᱦᱚᱸ ᱡᱩᱫᱤᱢ ᱢᱟᱱᱮᱢ ᱠᱷᱚᱨᱪᱚᱭᱮᱜᱼᱟ, ᱚᱱᱟ ᱯᱟᱹᱪᱷᱞᱟᱹ ᱨᱮ 5 ᱞᱟᱠᱷ ᱤᱧ ᱞᱟᱹᱭᱮᱜᱼᱟ, 5 ᱠᱳᱴᱤ, ᱦᱟᱱᱟ 3 ᱠᱳᱴᱤ, ᱱᱟᱣᱟ 2 ᱠᱳᱴᱤ, 5 ᱠᱳᱴᱤ ᱦᱚᱸ ᱡᱩᱫᱤᱢ ᱠᱷᱚᱨᱪᱚᱭᱮᱜᱼᱟ, ᱛᱚᱵᱮ ᱫᱚ ᱟᱨᱦᱚᱸ 35 ᱠᱳᱴᱤ ᱥᱟᱨᱮᱡᱚᱜ ᱠᱟᱱᱟ ᱠᱳᱢᱯᱟᱱᱤ ᱵᱟᱠᱷᱨᱟ᱾ 35 ᱠᱳᱴᱤ ᱫᱚ ᱦᱩᱰᱤᱧ ᱦᱩᱰᱤᱧ ᱮᱢᱟᱣᱩᱱᱴ ᱫᱚ ᱵᱟᱝ ᱠᱟᱱᱟ, ᱢᱚᱥᱛᱚ ᱢᱟᱨᱟᱝ ᱮᱢᱟᱣᱩᱱᱴ᱾ ᱚᱱᱟ 35 ᱠᱳᱴᱤ ᱢᱟᱱᱮ ᱠᱳᱢᱯᱟᱱᱤ ᱧᱟᱢ ᱠᱮᱜᱼᱟᱭ᱾ ᱪᱮᱫ ᱠᱷᱟᱹᱛᱤᱨ? ᱠᱷᱟᱹᱞᱤ ᱜᱮᱢ ᱮ ᱠᱷᱮᱞ ᱦᱚᱪᱚ ᱠᱮᱫ ᱠᱚᱣᱟᱭ, ᱠᱷᱮᱞ ᱦᱚᱪᱚ ᱠᱮᱫ ᱠᱚᱣᱟᱭ᱾ ᱢᱤᱢᱤᱫ ᱴᱟᱠᱟ ᱠᱟᱛᱮᱫ ᱠᱚ ᱮᱢ ᱠᱟᱜᱼᱟ᱾ ᱢᱤᱢᱤᱫ ᱴᱟᱠᱟ ᱫᱚ ᱟᱹᱰᱤ ᱢᱟᱨᱟᱝ ᱢᱟᱱᱮ ᱮᱢᱟᱣᱩᱱᱴ ᱫᱚ ᱵᱟᱝ ᱠᱟᱱᱟ᱾ ᱚᱱᱟ ᱠᱷᱟᱹᱛᱤᱨ ᱦᱚᱲ ᱠᱚ ᱞᱟᱹᱭᱟ, "ᱚ, 1 ᱴᱟᱠᱟ, 1 ᱴᱟᱠᱟ ᱫᱚ ᱪᱟᱞᱟᱣ ᱦᱚᱪᱚᱱᱚᱜ, ᱪᱟᱞᱟᱣ ᱦᱚᱪᱚᱱᱚᱜ" ᱵᱚᱱ ᱞᱟᱹᱭ ᱠᱮᱜᱼᱟ, ᱢᱮᱱᱠᱷᱟᱱ ᱚᱱᱟ ᱯᱩᱭᱥᱟᱹ ᱛᱮᱜᱮ ᱚᱱᱟ ᱡᱷᱚᱛᱚ ᱦᱚᱲᱟᱜ ᱢᱮᱥᱟᱭᱮᱱ ᱠᱷᱟᱱ 40 ᱠᱳᱴᱤ ᱦᱩᱭᱱᱟ᱾ ᱚᱸᱰᱮ ᱠᱷᱚᱡ 3 ᱠᱳᱴᱤ ᱮᱢ ᱠᱮᱜᱼᱟᱭ ᱟᱨ 2 ᱠᱳᱴᱤ ᱠᱚ ᱡᱟᱦᱟᱸᱭ ᱠᱚ ᱠᱟᱹᱢᱤᱭᱟ ᱩᱱᱠᱩᱭ ᱮᱢᱟᱜ ᱠᱚᱣᱟᱭ, 35 ᱠᱳᱴᱤ ᱟᱡ ᱮ ᱫᱚᱦᱚᱭᱮᱱᱟ᱾ ᱱᱚᱜᱼᱚᱭ ᱱᱚᱝᱠᱟ ᱵᱤᱡᱽᱱᱮᱥ ᱫᱚ ᱦᱩᱭᱩᱜ ᱠᱟᱱᱟ᱾ ᱩᱱᱠᱩ ᱫᱚ ᱱᱚᱝᱠᱟ ᱠᱚ ᱵᱤᱡᱽᱱᱮᱥᱮᱜᱼᱟ᱾ ᱱᱚᱣᱟ ᱫᱚ ᱢᱟᱱᱮ 1 ᱴᱟᱠᱟ ᱨᱮᱱᱟᱜ ᱠᱚᱱᱴᱮᱥᱴ ᱤᱧ ᱞᱟᱹᱭᱟᱫ ᱯᱮᱭᱟ᱾ ᱟᱨ ᱡᱩᱫᱤ ᱵᱷᱩᱞ ᱛᱮ ᱡᱩᱫᱤ 1 ᱴᱟᱠᱟ ᱵᱚᱫᱚᱞ ᱛᱮ ᱡᱩᱫᱤ ᱦᱟᱸᱜ ᱵᱟᱹᱲᱛᱤ ᱮᱢ ᱤᱫᱤ ᱠᱟᱜᱼᱟᱭ, ᱚᱱᱮ ᱮᱢᱮᱫ ᱜᱮᱭᱟ ᱠᱚ 20,000, 10,000, 50,000, ᱱᱚᱜᱼᱚᱭ ᱱᱚᱝᱠᱟ ᱠᱚ ᱮᱢ ᱠᱮᱫ ᱠᱷᱟᱱ ᱫᱚ ᱚᱱᱟ ᱠᱮᱥ ᱨᱮᱫᱚ ᱛᱤᱱᱟᱹᱜ ᱦᱩᱭᱩᱜᱼᱟ ᱵᱷᱟᱹᱵᱤ ᱛᱟᱵᱚᱱ ᱯᱮ᱾ ᱚᱱᱟ ᱠᱮᱥ ᱨᱮ ᱠᱳᱢᱯᱟᱱᱤ ᱴᱷᱮᱱ ᱛᱤᱱᱟᱹᱜ ᱠᱳᱴᱤ ᱴᱟᱠᱟ ᱡᱟᱣᱨᱟᱜᱼᱟ, ᱟᱨ ᱱᱩᱠᱩ ᱫᱚ ᱤᱱᱟᱹᱜ ᱜᱮ ᱮᱢᱟ ᱠᱚᱣᱟ᱾ ᱱᱩᱠᱩ ᱢᱟ ᱯᱷᱤᱠᱥ ᱟᱠᱟᱱᱟ, 3 ᱠᱳᱴᱤ ᱴᱟᱠᱟ ᱥᱤᱨᱯᱟᱹ, ᱢᱤᱫᱴᱟᱝ ᱥᱤᱨᱯᱟᱹ ᱢᱮᱱᱟᱜᱼᱟ᱾ 3 ᱠᱳᱴᱤ ᱞᱟᱞᱚᱪ ᱛᱮ ᱡᱷᱚᱛᱚᱱᱟᱜ ᱵᱚᱱ ᱦᱟᱨᱟᱣ ᱜᱚᱫ ᱠᱟᱜᱼᱟ᱾ ᱚᱱᱟ ᱠᱷᱟᱹᱛᱤᱨ ᱱᱤᱛ ᱨᱮᱱ ᱭᱩᱛᱷ, ᱚᱱᱟ ᱮᱠ ᱨᱮ ᱜᱮᱢ ᱨᱮᱢᱟ ᱴᱟᱭᱤᱢ ᱳᱭᱮᱥᱴᱚᱜ ᱠᱟᱱᱟ, ᱫᱩᱭ ᱨᱮ ᱪᱮᱫ ᱪᱤᱠᱟᱹᱜ ᱠᱟᱱᱟ, ᱱᱚᱜᱼᱚᱭ ᱢᱮᱱᱴᱟᱞ ᱯᱨᱮᱥᱚᱨ ᱰᱷᱮᱨᱚᱜ ᱠᱟᱱᱟ, ᱢᱮᱱᱴᱟᱞ ᱯᱨᱮᱥᱚᱨ᱾ ᱟᱫᱚ ᱜᱮᱢ ᱨᱮᱜᱮ ᱫᱤᱱ ᱥᱟᱨᱟ ᱢᱚᱱᱮ, ᱡᱟᱦᱟᱸᱭ ᱦᱚᱦᱚᱣᱟᱜ ᱢᱮ ᱨᱮᱦᱚᱸ ᱟᱫᱚ ᱵᱟᱢ ᱟᱸᱡᱚᱢᱮᱜᱼᱟ, ᱜᱮᱢ ᱨᱮᱜᱮ ᱢᱚᱱᱮ ᱢᱟ ᱯᱩᱨᱟᱹ ᱞᱟᱴᱷᱟ ᱛᱷᱤᱨ ᱟᱠᱟᱱᱟ᱾ ᱟᱹᱰᱤ ᱰᱮᱧᱡᱟᱨ᱾ ᱚᱱᱟ ᱠᱷᱟᱹᱛᱤᱨ ᱱᱚᱣᱟ ᱠᱚᱨᱮ ᱠᱷᱚᱡ ᱯᱮ ᱥᱟᱦᱟᱜ ᱠᱷᱟᱱ ᱫᱚ ᱱᱟᱯᱟᱭ᱾ ᱦᱚᱸ, ᱴᱷᱤᱠ ᱜᱮᱭᱟ, ᱚᱠᱚᱭ ᱠᱚ ᱡᱩᱫᱤ ᱯᱮ ᱞᱟᱹᱭᱮᱜᱼᱟ ᱤᱧᱤᱧ ᱡᱤᱛᱠᱟᱹᱨ ᱫᱟᱲᱮᱭᱟᱜᱼᱟ, ᱴᱮᱞᱮᱱᱴ ᱢᱮᱱᱟᱜ ᱛᱤᱧᱟᱹ, ᱴᱷᱤᱠ ᱜᱮᱭᱟ, ᱛᱚᱵᱮ ᱠᱷᱮᱞ ᱛᱟᱵᱚᱱ ᱯᱮ᱾ ᱟᱯᱱᱟᱨ ᱫᱚ ᱪᱮᱫ, ᱵᱟᱹᱲᱤᱡ ᱫᱷᱟᱨᱟᱢ ᱵᱩᱡᱷᱟᱹᱣ ᱠᱮᱜᱼᱟ, ᱵᱷᱤᱰᱤᱭᱳᱢ ᱵᱮᱱᱟᱣ ᱠᱮᱜᱼᱟ, ᱟᱨ ᱡᱩᱫᱤ ᱠᱷᱮᱞ ᱥᱟᱱᱟᱭᱮᱫ ᱵᱚᱱᱟ, ᱠᱷᱮᱞ ᱫᱟᱲᱮᱭᱟᱜᱼᱟ ᱵᱚᱱ᱾ ᱢᱮᱱᱠᱷᱟᱱ ᱚᱱᱟ 1 ᱴᱟᱠᱟ ᱡᱟᱦᱟᱸ ᱨᱮ ᱠᱚᱱᱴᱮᱥᱴ ᱨᱮ ᱮᱢ ᱠᱚ ᱞᱟᱹᱭᱮᱜᱼᱟ ᱥᱮ, ᱚᱱᱟ ᱮᱰᱵᱷᱮᱴᱟᱭᱤᱡᱽ ᱡᱚᱠᱷᱟ ᱦᱚᱸᱠᱚ ᱞᱟᱹᱭᱮᱜᱼᱟ, ᱱᱚᱣᱟ ᱠᱷᱮᱞ ᱨᱮᱫᱚ ᱟᱨᱛᱷᱤᱠ ᱡᱚᱠᱷᱚᱢ ᱢᱮᱱᱟᱜ ᱠᱟᱜᱼᱟ᱾ ᱚᱱᱟ ᱠᱷᱟᱹᱛᱤᱨ ᱠᱨᱤᱯᱤᱭᱟ ᱡᱤᱢᱮᱫᱟᱨᱤ ᱥᱮ ᱠᱷᱮᱞᱮ, ᱚᱱᱟ ᱠᱚᱭ ᱞᱟᱹᱭᱮᱜᱼᱟᱭ᱾ ᱢᱟᱱᱮ ᱩᱭᱦᱟᱹᱨ ᱵᱷᱟᱵᱽᱱᱟ ᱠᱟᱛᱮᱫ ᱠᱷᱮᱞᱳᱭ ᱛᱟᱵᱚᱱ ᱯᱮ᱾ ᱟᱨᱛᱷᱤᱠ ᱡᱚᱠᱷᱤᱢ ᱢᱮᱱᱟᱜ ᱠᱟᱜᱼᱟ, ᱢᱟᱱᱮ ᱴᱟᱠᱟ ᱯᱩᱭᱥᱟᱹ ᱪᱟᱞᱟᱣ ᱨᱮᱱᱟᱜ ᱥᱚᱢᱵᱷᱟᱵᱚᱱᱟ ᱢᱮᱱᱟᱜ ᱠᱟᱜᱼᱟ᱾ ᱥᱟᱵᱫᱷᱟᱱ ᱛᱮ ᱠᱷᱮᱞ ᱛᱟᱵᱚᱱ ᱯᱮ᱾ ᱟᱨ ᱡᱩᱫᱤ ᱩᱱᱟᱹᱜ ᱟᱸᱡᱚᱢ ᱠᱟᱛᱮᱫ ᱦᱚᱸ ᱥᱟᱵᱫᱷᱟᱱ ᱛᱮ ᱵᱟᱝ ᱯᱮ ᱠᱷᱮᱞᱟ, ᱛᱚᱵᱮ ᱫᱚ ᱟᱫᱚ ᱠᱳᱢᱯᱟᱱᱤ ᱫᱚ ᱫᱟᱹᱭᱤ ᱫᱚ ᱵᱟᱹᱱᱩᱜ, ᱩᱱᱤ ᱫᱚᱭ ᱞᱟᱹᱭ ᱩᱛᱟᱹᱨᱟᱢ ᱠᱟᱱᱟᱭ, ᱱᱚᱣᱟ ᱫᱚ ᱱᱚᱝᱠᱟᱱ ᱜᱮᱭᱟ᱾ ᱟᱨ ᱚᱱᱮ ᱚᱱᱠᱟᱧ ᱞᱟᱹᱭ ᱠᱮᱫ, ᱴᱟᱠᱟ ᱯᱩᱭᱥᱟᱹ ᱫᱚ ᱚᱱᱮ ᱥᱤᱨᱯᱟᱹ ᱫᱚ ᱧᱟᱢᱚᱜ ᱜᱮᱭᱟ, ᱢᱮᱱᱠᱷᱟᱱ ᱛᱤᱱᱟᱹᱜ ᱠᱷᱮᱞ ᱯᱚᱨᱮᱢ ᱧᱟᱢᱟ ᱜᱮᱨᱮᱱᱴᱤ ᱫᱚ ᱵᱟᱹᱱᱩᱜᱼᱟ᱾ ᱥᱮ ᱛᱮᱦᱮᱧᱮᱢ ᱠᱷᱮᱞ ᱠᱮᱜᱼᱟ 1 ᱴᱟᱠᱟ ᱛᱮ, ᱜᱟᱯᱟ ᱠᱷᱟᱱ ᱜᱮ 3 ᱠᱳᱴᱤᱢ ᱧᱟᱢᱟ, ᱚᱱᱟ ᱫᱚ ᱜᱮᱨᱮᱱᱴᱤ ᱵᱟᱹᱱᱩᱜᱼᱟ᱾ ᱚᱱᱟ ᱠᱷᱟᱹᱛᱤᱨ ᱟᱹᱰᱤ ᱥᱟᱵᱫᱷᱟᱱ, ᱟᱹᱰᱤ ᱥᱟᱵᱫᱷᱟᱱ᱾ ᱭᱩᱛᱷ ᱠᱚᱫᱚ ᱚᱱᱟ ᱠᱷᱮᱞ ᱠᱚᱨᱮ ᱵᱚᱦᱚᱜ ᱥᱟᱢᱵᱟᱣ ᱫᱚ ᱵᱟᱝ ᱠᱟᱱᱟ ᱤᱧᱟᱹᱜ ᱢᱚᱛᱚ ᱛᱮᱫᱚ᱾ ᱟᱯᱮ ᱠᱚᱫᱚ ᱡᱩᱫᱤ ᱚᱞ ᱯᱟᱲᱦᱟᱜ ᱠᱟᱱᱟ ᱯᱮ ᱜᱤᱫᱽᱨᱟᱹ ᱠᱚ, ᱛᱚᱵᱮ ᱫᱚ ᱚᱞ ᱯᱟᱲᱦᱟᱜ ᱛᱟᱵᱚᱱ ᱯᱮ᱾ ᱚᱱᱟ ᱥᱚᱨᱴᱠᱟᱴ ᱴᱟᱠᱟ ᱯᱩᱭᱥᱟᱹ ᱤᱱᱠᱟᱢ ᱫᱚ ᱟᱹᱰᱤ ᱰᱮᱧᱡᱟᱨ ᱜᱮᱭᱟ᱾ ᱦᱚᱸ, ᱴᱟᱠᱟ ᱯᱩᱭᱥᱟᱹ ᱢᱮᱱᱟᱜ ᱠᱟᱜᱼᱟ ᱚᱱᱠᱟ, ᱛᱚᱵᱮ ᱫᱚ ᱠᱷᱮᱞᱮᱜᱼᱟ ᱯᱮ, ᱴᱷᱤᱠ ᱜᱮᱭᱟ᱾ ᱚᱱᱮ ᱡᱮ ᱟᱰᱤᱠᱴ ᱨᱮ ᱞᱟᱜᱟᱜᱼᱟ ᱥᱮ, ᱯᱩᱨᱟᱹ ᱱᱤᱥᱟᱹ ᱩᱛᱟᱹᱨᱚᱜᱼᱟ ᱥᱮ, ᱩᱱ ᱡᱚᱠᱷᱟᱜ ᱚᱸᱰᱮ ᱠᱷᱚᱡ ᱚᱰᱚᱠᱚᱜ ᱟᱹᱰᱤ ᱢᱩᱥᱠᱤᱞ ᱜᱮᱭᱟ᱾ ᱛᱚ ᱱᱚᱜᱼᱚ ᱱᱚᱣᱟ ᱠᱚ ᱠᱟᱛᱷᱟ ᱜᱮ ᱠᱟᱹᱴᱤᱡ ᱮᱴᱟᱜ ᱫᱷᱟᱨᱟ ᱵᱩᱡᱷᱟᱹᱣᱮᱱᱟ, ᱵᱮᱥ ᱫᱷᱟᱨᱟ ᱵᱟᱹᱧ ᱵᱩᱡᱷᱟᱹᱣ ᱞᱮᱜᱼᱟ᱾ ᱱᱤᱛᱚᱜ ᱱᱤᱭᱩᱡᱽ ᱠᱚ ᱡᱟᱹᱥᱛᱤ ᱵᱷᱟᱭᱨᱟᱞᱚᱜ ᱠᱟᱱᱟ ᱟᱨ ᱟᱹᱰᱤᱜᱟᱱ ᱮᱰᱵᱷᱮᱴᱟᱭᱤᱡᱽ ᱠᱚ ᱦᱤᱡᱩᱜ ᱠᱟᱱᱟ, ᱟᱨ ᱚᱱᱮ ᱚᱱᱠᱟᱱ ᱠᱟᱛᱷᱟ ᱠᱚ ᱟᱸᱡᱚᱢᱚᱜ ᱠᱟᱱᱟ, ᱜᱤᱫᱽᱨᱟᱹ ᱠᱚ ᱱᱟᱣᱟ ᱯᱨᱟᱭᱤᱡᱽ ᱵᱟᱠᱚ ᱧᱟᱢ ᱞᱮᱫ ᱛᱮᱠᱚ ᱜᱚᱡ ᱮᱱᱟ, ᱦᱟᱱᱟ ᱠᱚ ᱱᱷᱟᱝᱠᱟ ᱠᱮᱫ ᱛᱮᱠᱚ ᱜᱚᱡ ᱮᱱᱟ, ᱜᱮᱢ ᱠᱷᱮᱞ ᱠᱷᱮᱞ ᱛᱮ᱾ ᱢᱟᱱᱮ ᱠᱟᱨᱚᱱ ᱫᱚ ᱜᱮᱢ ᱠᱷᱮᱞ᱾ ᱚᱱᱟ ᱠᱷᱟᱹᱛᱤᱨ ᱱᱚᱣᱟ ᱵᱷᱤᱰᱤᱭᱳ ᱵᱮᱱᱟᱣ ᱤᱧ ᱩᱪᱤᱛ ᱤᱧ ᱵᱷᱟᱹᱵᱤ ᱠᱮᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ, ᱫᱚᱢᱫᱟᱨ ᱵᱷᱤᱰᱤᱭᱳ ᱨᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾